Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱤᱧ ᱵᱷᱟᱹᱵᱤ ᱛᱮ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱟᱨ ᱛᱮᱦᱮᱧ ᱫᱚ ᱱᱟᱦᱟᱜ 2 ᱛᱟᱹᱨᱤᱠᱷ ᱠᱟᱱᱟ, ᱟᱨ ᱫᱤᱣᱲᱤ ᱜᱮ ᱱᱟᱦᱟᱜ ᱵᱚᱱ ᱥᱮᱴᱮᱨ ᱜᱚᱫ ᱟᱠᱟᱱᱟ᱾ ᱟᱨ ᱫᱤᱣᱲᱤ ᱨᱮᱫᱚ ᱱᱟᱦᱟᱜ ᱛᱮᱦᱮᱧ ᱫᱚ ᱦᱩᱱᱟᱹᱝ ᱯᱷᱟᱭᱱᱮᱞ ᱰᱮ ᱠᱟᱱᱟ, ᱞᱮᱠᱤᱱ 12ᱴᱟ ᱜᱟᱱ ᱵᱟᱡᱟᱣᱮᱱ ᱨᱮᱦᱚᱸ ᱱᱚᱰᱮ ᱯᱚᱲᱤᱭᱟ ᱨᱮᱜᱮ ᱦᱚᱲ ᱜᱮ ᱵᱟᱹᱱᱩᱜ ᱠᱚᱣᱟ᱾ ᱟᱨ ᱵᱚᱞ ᱮᱱᱮᱡ ᱨᱮᱭᱟᱜ ᱮᱞᱟᱣᱩᱱᱥ ᱨᱮᱭᱟᱜ ᱪᱮᱫ ᱦᱚᱸ ᱵᱟᱹᱱᱩᱜᱼᱟ᱾ ᱟᱨ ᱚᱱᱮ ᱚᱱᱠᱟ ᱠᱚ ᱵᱮᱱᱟᱣ ᱟᱠᱟᱫᱼᱟ, ᱥᱟᱡᱟᱣ ᱵᱟᱡᱟᱣ ᱢᱟ ᱚᱱᱮ ᱚᱱᱠᱟ ᱦᱩᱭ ᱟᱠᱟᱱᱟ, ᱧᱮᱞᱮᱫ ᱜᱮᱭᱟ ᱵᱚᱱ᱾ ᱟᱨ ᱚᱱᱟ ᱠᱚᱠᱚ ᱚᱪᱚᱜ ᱤᱫᱤᱭᱮᱫᱼᱟ᱾ ᱪᱮᱠᱟᱛᱮ ᱪᱮ ᱛᱮᱦᱮᱧ ᱫᱚ ᱱᱟᱦᱟᱜ ᱪᱮᱫ ᱫᱟᱭ ᱛᱮ ᱱᱟᱦᱟᱜ ᱵᱟᱠᱚ ᱮᱱᱮᱡ ᱦᱚᱪᱚᱭᱮᱫ ᱠᱚᱣᱟ, ᱚᱱᱟ ᱱᱟᱦᱟᱜ ᱤᱧ ᱞᱟᱹᱭ ᱧᱚᱜ ᱟᱯᱮᱭᱟ᱾ ᱟᱨ ᱪᱮ ᱵᱟᱝᱟ, ᱛᱮᱦᱮᱧ ᱫᱚ ᱱᱟᱦᱟᱜ ᱴᱤᱢ ᱠᱚ ᱯᱟᱞᱮᱱ ᱵᱟᱠᱚ ᱦᱮᱡ ᱞᱮᱱᱟ᱾ ᱟᱨ ᱚᱱᱟ ᱫᱟᱭ ᱛᱮ, ᱟᱨ ᱡᱟᱦᱟᱸ ᱡᱮ ᱴᱤᱠᱤᱴ ᱠᱚ ᱡᱟᱹᱥᱛᱤ ᱫᱷᱟᱨᱟ ᱠᱮᱜᱼᱟ ᱠᱚ, ᱚᱱᱟ ᱫᱟᱭ ᱛᱮᱦᱚᱸ ᱯᱟᱵᱽᱞᱤᱠ ᱠᱚ ᱵᱟᱠᱚ ᱦᱮᱡ ᱞᱮᱱᱟ ᱯᱷᱟᱥᱴ ᱰᱮ ᱫᱚ᱾ ᱟᱫᱚ ᱢᱮᱪ ᱦᱩᱱᱟᱹᱝ ᱪᱟᱹᱞᱩ ᱠᱚᱜ ᱠᱷᱟᱱ ᱠᱚ ᱦᱮᱡ ᱠᱚᱜ ᱜᱮᱭᱟ, ᱡᱟᱦᱟᱸ ᱛᱤᱱᱟᱹᱜ ᱨᱮᱦᱚᱸ ᱨᱟᱹᱥᱠᱟᱹ ᱨᱚᱢᱚᱡᱽ ᱦᱩᱭ ᱠᱚᱜᱼᱟ ᱦᱩᱱᱟᱹᱝ᱾ ᱪᱮᱫ ᱠᱚ ᱢᱮᱱᱟ, ᱴᱤᱢ ᱜᱮ ᱵᱟᱠᱚ ᱦᱮᱡ ᱞᱮᱱᱟ, ᱡᱟᱦᱟᱸ ᱯᱷᱚᱲᱚ ᱨᱮ ᱪᱮ ᱵᱟᱭ ᱦᱩᱭ ᱞᱮᱱᱟ ᱮᱱᱮᱡ ᱴᱟ ᱛᱮᱦᱮᱧ ᱯᱷᱟᱭᱱᱮᱞ ᱫᱤᱱ ᱨᱮ᱾ ᱟᱨ ᱟᱹᱰᱤ ᱦᱚᱲ ᱠᱚ ᱟᱥᱟ ᱞᱮᱱᱟ ᱠᱚ, ᱨᱩᱣᱟᱹᱲ ᱤᱫᱤᱭᱮᱱᱟ᱾ ᱟᱨ ᱦᱚᱲ ᱠᱚ ᱵᱟᱹᱱᱩᱜ ᱠᱚᱣᱟ, ᱱᱚᱜᱼᱚ ᱱᱚᱝᱠᱟ ᱠᱚ ᱵᱮᱱᱟᱣ ᱞᱮᱫᱼᱟ᱾ ᱚᱱᱟ ᱠᱚᱨᱮ ᱴᱤᱠᱤᱴ ᱠᱟᱣᱩᱱᱴᱟᱨ ᱠᱚ ᱚᱠᱟ ᱠᱚᱨᱮ ᱛᱟᱦᱮᱸ ᱠᱟᱱᱟ, ᱯᱩᱨᱟᱹ ᱠᱚ ᱚᱪᱚᱜ ᱜᱤᱰᱤ ᱠᱟᱫᱟ᱾ ᱧᱮᱞ ᱟᱯᱮ ᱪᱮ? ᱚᱱᱟ ᱠᱚᱨᱮ ᱦᱚᱸᱠᱚ ᱚᱪᱚᱜᱮᱜᱼᱟ᱾ ᱚᱱᱟ ᱠᱚᱨᱮ ᱧᱮᱞᱮᱫ ᱠᱚᱣᱟ ᱯᱮ, ᱩᱱᱠᱩ ᱤᱭᱟᱹ ᱵᱟᱞᱟ, ᱴᱮᱱᱴ ᱵᱟᱞᱟ ᱦᱚᱸᱠᱚ ᱟᱹᱲᱤᱥᱚᱜ ᱠᱟᱱᱟ, ᱛᱤᱱ ᱨᱮ ᱵᱚᱱ ᱚᱪᱚᱜᱟ, ᱨᱟᱹᱜᱤᱜ ᱠᱟᱱᱟ ᱠᱚ, ᱟᱸᱡᱚᱢᱮᱫ ᱠᱚᱣᱟᱧ᱾ ᱟᱨ ᱦᱚᱲ ᱠᱚᱫᱚ ᱚᱱᱮ ᱚᱱᱠᱟ ᱫᱷᱟᱨᱟ ᱢᱮᱱᱟᱜ ᱠᱚᱣᱟ᱾ ᱟᱫᱚ ᱱᱚᱜᱼᱚ ᱱᱚᱝᱠᱟ ᱯᱚᱲᱤᱭᱟ ᱛᱟᱦᱮᱸ ᱠᱟᱱᱟ, ᱯᱚᱲᱤᱭᱟ ᱵᱷᱤᱛᱤᱨ ᱠᱷᱚᱱ ᱜᱮ ᱱᱟᱦᱟᱜ ᱵᱷᱤᱰᱤᱭᱳ ᱠᱚᱫᱚᱧ ᱵᱮᱱᱟᱣᱮᱫᱼᱟ ᱛᱟᱵᱚᱱ, ᱧᱮᱞᱮᱫᱼᱟ ᱵᱚᱱ᱾ ᱟᱨ ᱱᱚᱜᱼᱚᱭ ᱱᱚᱝᱠᱟ ᱠᱮᱱᱥᱮᱞ ᱮᱱᱟ ᱛᱟᱵᱚᱱ, ᱪᱟᱵᱟᱭᱮᱱᱟ, ᱠᱮᱱᱥᱮᱞ ᱮᱱᱟ᱾ ᱫᱤᱣᱲᱤ ᱯᱷᱩᱴᱵᱚᱞ ᱴᱩᱨᱱᱟᱢᱮᱱᱴ ᱫᱚ ᱠᱮᱱᱥᱮᱞ ᱮᱱᱟ, ᱯᱷᱟᱭᱱᱮᱞ ᱰᱮ ᱫᱚ᱾ ᱟᱨ ᱯᱷᱟᱥᱴ ᱰᱮ ᱫᱚ ᱮᱱᱮᱡ ᱦᱩᱭ ᱞᱮᱱᱟ, ᱟᱨ ᱥᱮᱠᱮᱱᱰ ᱰᱮ ᱫᱚ ᱮᱱᱮᱡ ᱫᱚ ᱵᱟᱭ ᱦᱩᱭ ᱞᱮᱱᱟ᱾ ᱦᱚᱞᱟ ᱢᱟᱱᱮ 1 ᱫᱤᱱ, 1 ᱛᱟᱹᱨᱤᱠᱷ ᱫᱚ ᱦᱩᱭ ᱞᱮᱱᱟ᱾ ᱱᱚᱜᱼᱚᱭ ᱱᱚᱝᱠᱟ ᱪᱟᱵᱟ ᱜᱚᱫ ᱱᱟ᱾ ᱟᱯᱮ ᱚᱱᱛᱮ ᱪᱮᱫ ᱠᱚᱠᱚ ᱩᱴᱷᱟᱹᱣ ᱵᱩᱴᱟᱹᱣ ᱵᱟᱲᱟᱭᱮᱫᱼᱟ? ᱦᱚᱲ ᱠᱚ ᱦᱤᱡᱩᱜ ᱠᱟᱱᱟ ᱠᱚ, ᱨᱩᱣᱟᱹᱲ ᱠᱟᱱᱟ ᱠᱚ, ᱦᱤᱡᱩᱜ ᱠᱟᱱᱟ ᱠᱚ, ᱨᱩᱣᱟᱹᱲ ᱠᱟᱱᱟ ᱠᱚ ᱚᱱᱛᱮ᱾ ᱭᱟᱨ, ᱯᱷᱟᱥᱟᱭᱮᱱ ᱞᱮᱠᱟᱢ ᱵᱩᱡᱷᱟᱹᱣ ᱜᱚᱫᱟ᱾ ᱡᱟᱦᱟᱸ ᱵᱚᱱ ᱪᱟᱦᱟᱣ ᱞᱮᱫᱟ, ᱚᱱᱟ ᱵᱟᱭ ᱦᱩᱭ ᱞᱮᱱᱟ᱾ ᱧᱮᱞᱮᱫᱼᱟ ᱯᱮ ᱪᱮ, ᱚᱱᱮ ᱚᱸᱰᱮ ᱠᱚ ᱚᱪᱚᱜ ᱜᱮ᱾ ᱢᱚᱡᱟᱢ ᱵᱩᱡᱷᱟᱹᱣᱟ᱾ ᱰᱤᱡᱮ ᱦᱚᱸ ᱵᱟᱭ ᱪᱟᱹᱞᱩ ᱠᱟᱱᱟ, ᱪᱮᱫ ᱦᱚᱸ ᱵᱟᱝ᱾ ᱧᱮᱞᱮᱫᱼᱟ ᱯᱮ ᱪᱮ ᱨᱟᱹᱯᱩᱫ ᱥᱟᱭ ᱠᱟᱫᱟ ᱠᱚ᱾ ᱛᱟᱦᱮᱸ ᱠᱟᱱᱟ, ᱥᱤᱛᱩᱝ ᱦᱚᱸ ᱟᱹᱰᱤ ᱯᱚᱦᱚ ᱥᱤᱛᱩᱝ ᱠᱟᱱᱟ ᱟᱨ ᱦᱩᱭ ᱦᱚᱸ ᱵᱟᱭ ᱦᱩᱭᱩᱜ ᱠᱟᱱᱟ᱾ ᱦᱚᱲ ᱠᱚ ᱦᱤᱡᱩᱜ ᱠᱟᱱᱟ ᱠᱚ, ᱨᱩᱣᱟᱹᱲ ᱠᱟᱱᱟ ᱠᱚ, ᱚᱱᱠᱟ ᱦᱤᱥᱟᱹᱵ ᱮᱱᱟ᱾ ᱧᱮᱞ ᱧᱚᱜᱮᱜᱼᱟ ᱠᱚ, ᱨᱩᱣᱟᱹᱲ ᱠᱟᱱᱟ ᱠᱚ᱾ ᱟᱨ ᱚᱱᱛᱮ ᱨᱮᱜᱮ ᱯᱟᱵᱽᱞᱤᱠ ᱠᱚ ᱡᱟᱦᱟᱸ ᱛᱤᱱᱟᱹᱜ ᱢᱮᱱᱟᱜ ᱧᱚᱜ ᱠᱚᱣᱟ ᱠᱚᱢ ᱥᱚᱢ, ᱟᱨ ᱟᱵᱚ ᱢᱟ ᱤᱱᱴᱟᱨᱵᱷᱤᱭᱩ ᱠᱚᱢᱟ ᱱᱟᱦᱟᱜ ᱵᱟᱵᱚᱱ ᱤᱭᱟᱹᱭᱮᱫᱼᱟ᱾ ᱟᱫᱚ ᱚᱸᱰᱮ ᱜᱮᱠᱚ ᱞᱟᱹᱭᱮᱫᱼᱟ ᱪᱮ ᱵᱟᱝ ᱴᱤᱢ ᱠᱚ ᱵᱟᱠᱚ ᱦᱮᱡ ᱞᱮᱱᱟ, ᱡᱟᱦᱟᱸ ᱯᱷᱚᱲᱚ ᱨᱮ ᱪᱮ ᱮᱱᱮᱡ ᱵᱟᱭ ᱦᱩᱭ ᱞᱮᱱᱟ ᱱᱟᱦᱟᱜ᱾ ᱟᱨ ᱢᱟᱲᱟᱝ ᱦᱤᱞᱳᱜ ᱫᱚᱠᱚ ᱦᱮᱡ ᱞᱮᱱᱟ, ᱟᱨ ᱛᱮᱦᱮᱧ ᱫᱚ ᱯᱟᱞᱮᱱ ᱵᱟᱠᱚ ᱦᱮᱡ ᱮᱱᱟ ᱴᱤᱢ ᱠᱚ ᱯᱟᱞᱮᱱ, ᱡᱟᱦᱟᱸ ᱯᱷᱚᱲᱚ ᱨᱮ ᱮᱱᱮᱡ ᱦᱚᱸ ᱵᱟᱭ ᱦᱩᱭ ᱞᱮᱱᱟ᱾ ᱯᱟᱵᱽᱞᱤᱠ ᱦᱚᱸᱠᱚ ᱟᱹᱲᱤᱥᱚᱜᱼᱟ, ᱴᱤᱠᱤᱴ ᱰᱷᱮᱨ ᱛᱟᱦᱮᱸᱭᱮᱱᱟ ᱟᱨ ᱴᱤᱢ ᱵᱮᱥ ᱠᱚ ᱵᱟᱠᱚ ᱦᱮᱡ ᱠᱚᱜᱼᱟ, ᱮᱱᱠᱷᱟᱱ ᱠᱷᱟᱨᱟᱯ ᱵᱩᱡᱷᱟᱹᱜᱼᱟ᱾ ᱱᱚᱜᱼᱚ ᱱᱚᱝᱠᱟ ᱜᱟᱹᱰᱤ ᱠᱚᱵᱚᱱ ᱛᱤᱸᱜᱩ ᱜᱤᱰᱤ ᱟᱠᱟᱫᱼᱟ᱾ ᱟᱹᱰᱤ ᱟᱹᱲᱤᱥᱮᱢ ᱵᱩᱡᱷᱟᱹᱣᱟ᱾